ᱨᱚ ᱞᱟᱹᱜᱤᱫ ᱪᱮᱫ ᱪᱤᱠᱟᱹ ᱦᱩᱭᱩᱜᱼᱟ? ᱤᱨ, ᱦᱟᱸᱰᱮ ᱧᱮᱞ ᱯᱮ, ᱤᱨ ᱨᱮ ᱚ ᱞᱟᱜᱟᱣ ᱢᱮ, ᱮᱱᱠᱷᱟᱱ ᱫᱚ ᱱᱚᱣᱟ ᱫᱚ ᱦᱩᱭᱱᱟ ᱨᱚ, ᱦᱩᱭᱱᱟ᱾ ᱚᱱᱠᱟ ᱜᱮ ᱱᱚᱣᱟ ᱪᱮᱫ ᱠᱟᱱᱟ? ᱟᱠ ᱠᱟᱱᱟ᱾ ᱟᱠ ᱨᱮ ᱚ ᱞᱟᱜᱟᱣ ᱢᱮ, ᱮᱱᱠᱷᱟᱱ ᱫᱚ ᱠᱚ, ᱦᱮᱸ ᱥᱮ? ᱨᱚᱠᱚ, ᱤᱱᱟᱹ ᱯᱚᱨᱮ ᱟᱡ ᱚᱞ ᱢᱮ, ᱦᱩᱭᱱᱟ, ᱮᱱᱠᱷᱟᱱ ᱨᱚᱠᱚᱡ ᱦᱩᱭᱱᱟ᱾ ᱟᱨ ᱡᱩᱫᱤ ᱚᱦᱚᱫ ᱮᱢ ᱞᱟᱜᱟᱣᱟ, ᱮᱱᱠᱷᱟᱱ ᱫᱚ ᱦᱩᱭᱩᱜ ᱠᱟᱱᱟ ᱨᱚᱠᱚᱡ, ᱨᱚᱠᱚᱡ ᱫᱚ ᱵᱟᱝᱟ, ᱨᱚᱠᱚᱡ ᱦᱩᱭᱩᱜᱼᱟ᱾ ᱦᱮᱸ, ᱢᱚᱱᱮ ᱠᱟᱜ ᱢᱮ ᱛᱚᱨᱚᱡ, ᱛᱚᱨᱚᱡ ᱵᱚ ᱚᱞᱟ᱾ ᱛᱚᱨᱚᱡ ᱞᱟᱹᱜᱤᱫ ᱛᱚ ᱚᱞ ᱞᱟᱹᱜᱤᱫ ᱪᱮᱫ ᱪᱤᱠᱟᱹ ᱦᱩᱭᱩᱜᱼᱟ? ᱚᱛ ᱨᱮ, ᱱᱚᱜᱼᱚ ᱱᱚᱣᱟ ᱨᱮ ᱚ ᱞᱟᱜᱟᱣ ᱢᱮ, ᱮᱱᱠᱷᱟᱱ ᱫᱚ ᱛᱚ ᱦᱩᱭᱩᱜ ᱠᱟᱱᱟ᱾ ᱛᱚᱵᱮ ᱱᱟ ᱱᱚᱣᱟ ᱨᱮᱱᱟᱜ ᱯᱩᱨᱟᱹ ᱟᱲᱟᱝ ᱟᱲᱟᱝᱚᱜ ᱠᱟᱱᱟ᱾ ᱚᱱᱠᱟᱜᱮ ᱨᱚ ᱨᱮᱱᱟᱜ ᱛᱚᱨᱚ, ᱚᱡ, ᱛᱚᱨᱚᱡ, ᱤᱨ, ᱚ, ᱨᱚ, ᱛᱚᱨᱚ ᱦᱩᱭ ᱠᱟᱱᱟ, ᱛᱚᱨᱚ, ᱟᱡ, ᱢᱟᱱᱮ ᱛᱚᱨᱚᱡ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱵᱚ ᱧᱮᱞᱟ ᱠᱤᱪᱷᱩ ᱜᱟᱱ ᱥᱟᱵᱟᱫ ᱪᱮᱫ ᱞᱮᱠᱟ ᱨᱮᱵᱚ ᱚᱞᱟ ᱟᱨ ᱪᱮᱫ ᱞᱮᱠᱟ ᱨᱮᱵᱚ ᱯᱟᱲᱦᱟᱣ ᱫᱟᱲᱮᱭᱟᱜᱼᱟ, ᱚᱱᱟ ᱛᱮᱦᱮᱧ ᱱᱚᱣᱟ ᱵᱷᱤᱰᱤᱭᱳ ᱨᱮᱵᱚ ᱵᱟᱲᱟᱭᱟ᱾ ᱟᱫᱚ ᱚᱱᱟ ᱞᱟᱦᱟᱨᱮ ᱡᱚᱛᱚ ᱠᱷᱚᱱ ᱤᱧ ᱱᱮᱦᱚᱨᱚᱜ ᱠᱟᱱ ᱛᱟᱵᱚᱱᱟ, ᱱᱚᱣᱟ ᱚ ᱠᱷᱚᱱ ᱚᱜ ᱫᱷᱟᱹᱵᱤᱡ ᱥᱮ ᱚᱦᱚᱫ ᱫᱷᱟᱹᱵᱤᱡ ᱡᱚᱛᱚ ᱜᱮ ᱯᱟᱲᱦᱟᱣ ᱥᱟᱶᱛᱮ ᱚᱞ ᱱᱟᱯᱟᱭ ᱵᱚ ᱜᱟᱱ ᱢᱟ᱾ ᱦᱮᱸ, ᱮᱱᱠᱷᱟᱱ ᱪᱚᱞᱚ ᱵᱚ ᱠᱚᱱᱴᱤᱱᱤᱭᱩ ᱠᱟᱜ ᱠᱟᱱᱟ᱾ ᱟᱵᱚ ᱚᱱᱟ ᱞᱟᱦᱟᱨᱮ ᱱᱚᱣᱟ ᱵᱟᱲᱟᱭ ᱠᱟᱜ ᱞᱟᱹᱠᱛᱤ ᱠᱟᱱᱟ, ᱱᱚᱣᱟ ᱡᱟᱦᱟᱸ ᱨᱟᱦᱟ ᱟᱲᱟᱝ ᱠᱚᱵᱚ ᱢᱮᱱᱮᱫᱼᱟ, ᱱᱚᱣᱟ ᱨᱟᱦᱟ ᱟᱲᱟᱝ ᱫᱚ ᱚᱱᱟ ᱠᱟᱱᱟ, ᱡᱟᱦᱟᱸ ᱛᱤᱱᱟᱹᱜ ᱥᱟᱵᱟᱫ ᱜᱮᱵᱚ ᱚᱞ, ᱡᱟᱦᱟᱱᱟᱜ ᱜᱮᱵᱚ ᱚᱞ, ᱱᱚᱣᱟ ᱠᱚ ᱢᱩᱫᱽᱨᱮ, ᱛᱩᱨᱩᱭ ᱜᱚᱴᱟᱝ ᱢᱩᱫᱽᱨᱮ ᱡᱟᱦᱟᱸ ᱵᱟᱝ ᱡᱟᱦᱟᱱᱟᱜ ᱫᱚ ᱞᱟᱴᱷᱟ ᱛᱟᱦᱮᱱ ᱜᱮᱭᱟ, ᱟᱨ ᱵᱟᱠᱷᱟᱱ ᱫᱚ ᱚᱱᱟ ᱜᱮ ᱥᱟᱵᱟᱫ ᱜᱮ ᱵᱟᱝ ᱯᱩᱨᱚᱱᱚᱜᱼᱟ᱾ ᱦᱮᱸ ᱥᱮ? ᱟᱫᱚ ᱚᱱᱟᱜᱮ ᱟᱵᱚ ᱛᱮᱦᱮᱧ ᱧᱮᱞᱟᱵᱚ ᱚ ᱛᱮ ᱤᱫᱤ ᱠᱟᱛᱮ, ᱤᱱᱟᱹ ᱯᱚᱨᱮ ᱟ ᱛᱮᱫᱚ ᱱᱮᱠᱥᱴ ᱵᱷᱤᱰᱤᱭᱳ ᱨᱮᱵᱚᱱ ᱧᱮᱞᱟ᱾ ᱢᱟᱱᱮ ᱚ ᱤᱫᱤ ᱠᱟᱛᱮ ᱪᱮᱫ ᱞᱮᱠᱟ, ᱚ ᱛᱮ ᱠᱤᱪᱷᱩ ᱠᱚ ᱥᱟᱵᱟᱫ ᱪᱮᱫ ᱞᱮᱠᱟ ᱨᱮᱵᱚ ᱛᱮᱭᱟᱨᱟ, ᱦᱮᱸ ᱥᱮ? ᱟᱵᱚ ᱪᱮᱫ ᱞᱮᱠᱟ ᱨᱮᱵᱚ ᱴᱨᱟᱱᱥᱞᱮᱴ ᱫᱟᱲᱮᱭᱟᱜᱼᱟ, ᱚᱱᱟ ᱞᱟᱦᱟᱨᱮ ᱢᱤᱫᱴᱟᱝ ᱠᱟᱛᱷᱟᱧ ᱩᱪᱷᱟᱹᱱ ᱠᱟᱜ ᱠᱟᱱᱟ᱾ ᱢᱚᱱᱮ ᱠᱟᱜ ᱢᱮ ᱟᱵᱚ ᱱᱚᱣᱟ ᱥᱚᱨᱚᱜ, ᱨᱚᱠᱚᱡ, ᱛᱚᱨᱚᱡ, ᱥᱚᱵᱚᱫ, ᱱᱚᱣᱟ ᱠᱚ ᱪᱮᱫ ᱞᱮᱠᱟ ᱨᱮᱵᱚ ᱟᱵᱚ ᱴᱨᱟᱱᱥᱞᱮᱴ ᱫᱟᱲᱮᱭᱟᱜᱼᱟ ᱟᱵᱚ ᱚᱞᱪᱤᱠᱤ ᱛᱮ, ᱚᱱᱟ ᱵᱚ ᱧᱮᱞᱟ ᱦᱟᱸᱜ ᱱᱤᱛᱚᱜ ᱵᱷᱤᱰᱤᱭᱳ ᱨᱮ᱾ ᱟᱫᱚ ᱚᱱᱟ ᱞᱟᱦᱟᱨᱮ ᱟᱯᱮ ᱠᱚᱴᱷᱮᱱ ᱱᱮᱦᱚᱨᱚᱜ ᱠᱟᱱᱟ, ᱢᱚᱱᱮ ᱠᱚᱨᱮ ᱤᱧ ᱡᱩᱫᱤᱧ ᱚᱞᱟ, ᱦᱮᱸ, ᱪᱮᱫ ᱤᱧ ᱚᱞᱮᱜᱼᱟ? ᱱᱚᱜᱼᱚᱭ, ᱚᱛ ᱚ, ᱱᱚᱣᱟ ᱪᱮᱫ ᱦᱩᱭᱩᱜ ᱠᱟᱱᱟ? ᱱᱚᱣᱟ ᱫᱚ ᱦᱩᱭᱩᱜ ᱠᱟᱱ ᱛᱟᱵᱚᱱᱟ, ᱦᱟᱯᱮ, ᱱᱚᱣᱟ ᱫᱚ ᱪᱮᱫ ᱦᱩᱭᱩᱜ ᱠᱟᱱᱟ? ᱱᱚᱣᱟ ᱫᱚ ᱦᱩᱭᱩᱜ ᱠᱟᱱᱟ ᱚᱛ ᱠᱟᱱᱟ, ᱦᱮᱸ ᱥᱮ? ᱚᱱᱠᱟᱜᱮ ᱱᱚᱣᱟ ᱚᱛ ᱚ, ᱱᱚᱣᱟ ᱫᱚ ᱪᱮᱫ ᱠᱟᱱᱟ? ᱱᱚᱣᱟ ᱫᱚ ᱛᱚ ᱠᱟᱱᱟ᱾ ᱚᱛ ᱟ, ᱱᱚᱣᱟ ᱫᱚ ᱪᱮᱫ ᱠᱟᱱᱟ? ᱛᱟ ᱠᱟᱱᱟ᱾ ᱚᱛ ᱤ, ᱱᱚᱣᱟ ᱫᱚ ᱪᱮᱫ ᱠᱟᱱᱟ? ᱛᱤ ᱠᱟᱱᱟ᱾ ᱚᱛ ᱩ, ᱱᱚᱣᱟ ᱫᱚ ᱪᱮᱫ ᱠᱟᱱᱟ? ᱱᱚᱣᱟ ᱫᱚ ᱛᱩ ᱠᱟᱱᱟ᱾ ᱚᱱᱠᱟᱜᱮ ᱚᱛ ᱮ, ᱱᱚᱣᱟ ᱫᱚ ᱦᱩᱭᱩᱜ ᱠᱟᱱᱟ ᱛᱮ ᱠᱟᱱᱟ᱾ ᱟᱨ ᱚᱛ ᱚ, ᱱᱚᱣᱟ ᱫᱚ ᱦᱩᱭᱩᱜ ᱠᱟᱱᱟ ᱛᱚ ᱠᱟᱱᱟ᱾ ᱱᱚᱣᱟ ᱥᱩᱢᱩᱝ ᱢᱟ ᱵᱟᱰᱟᱭ ᱞᱮᱠᱷᱟᱱ ᱫᱚ ᱵᱟᱝ ᱜᱟᱱᱚᱜᱼᱟ, ᱡᱚᱛᱚ ᱡᱩᱫᱤ ᱵᱷᱤᱰᱤᱭᱳ ᱯᱮ ᱠᱷᱚᱡᱚᱜ ᱛᱟᱵᱚᱱᱟ ᱱᱚᱣᱟ ᱨᱮᱱᱟᱜ, ᱢᱟᱱᱮ ᱛᱚ, ᱛᱟ, ᱛᱤ, ᱛᱩ, ᱛᱮ, ᱛᱚ, ᱠᱚ, ᱠᱟ, ᱠᱤ, ᱠᱩ, ᱠᱮ, ᱠᱳ, ᱚᱱᱟ ᱠᱚ ᱪᱮᱫ ᱠᱚᱠᱚ ᱞᱟᱹᱭᱟ, ᱚᱠᱟ ᱞᱮᱠᱟ ᱟᱲᱟᱝᱚᱜ ᱠᱟᱱᱟ, ᱥᱮ ᱚᱠᱟ ᱞᱮᱠᱟ ᱵᱚ ᱚᱞᱟ, ᱦᱮᱸ ᱥᱮ? ᱢᱚᱱᱮ ᱠᱟᱜ ᱢᱮ ᱱᱚᱣᱟ ᱤᱧ ᱠᱟᱧ ᱚᱞ ᱠᱮᱜᱼᱟ, ᱱᱚᱣᱟ ᱟᱵᱚ ᱪᱮᱫ ᱞᱮᱠᱟ ᱨᱮᱵᱚ ᱚᱞ ᱪᱤᱠᱤ ᱛᱮᱵᱚ ᱚᱞᱟ? ᱮᱱᱠᱷᱟᱱ ᱫᱚ ᱡᱟᱦᱟᱸ ᱵᱟᱲᱟᱭᱟᱵᱚ ᱱᱚᱝᱠᱟ ᱵᱚ ᱚᱞᱟ, ᱵᱟᱝᱟ ᱱᱚᱝᱠᱟ ᱦᱩᱭᱩᱜᱼᱟ᱾ ᱡᱩᱫᱤ ᱞᱟᱹᱭᱟ ᱠᱚ ᱚᱞ ᱛᱟᱵᱚᱱ ᱯᱮ, ᱪᱮᱫ ᱞᱮᱠᱟ ᱦᱩᱭᱩᱜᱼᱟ? ᱛᱟᱦᱚᱞᱮ ᱠᱷᱟᱱ ᱱᱚᱣᱟ ᱨᱮᱫᱚ ᱪᱮᱫ ᱦᱩᱭᱩᱜᱼᱟ? ᱟ ᱵᱟᱫ ᱠᱟᱛᱮ ᱱᱚᱣᱟ ᱫᱚ ᱚ ᱦᱩᱭᱩᱜᱼᱟ, ᱦᱮᱸ ᱥᱮ? ᱟᱨ ᱱᱚᱣᱟ ᱫᱚ ᱠᱚ ᱫᱚ ᱵᱟᱝ ᱠᱟᱱᱟ ᱱᱟᱦᱟᱜ, ᱦᱮᱸ ᱥᱮ? ᱱᱚᱣᱟ ᱫᱚ ᱟᱠ ᱠᱟᱱᱟ᱾ ᱠᱚ ᱞᱟᱹᱜᱤᱫ ᱫᱚ ᱱᱚᱣᱟ ᱠᱟᱱᱟ, ᱱᱚᱣᱟ ᱱᱟᱯᱟᱭᱚᱜᱼᱟ᱾ ᱟᱫᱚ ᱚᱱᱠᱟ ᱜᱮ ᱟᱵᱚ ᱛᱮᱦᱮᱧ ᱚᱱᱟ ᱚ ᱤᱫᱤ ᱠᱟᱛᱮ ᱜᱮᱵᱚᱱ ᱧᱮᱞᱮᱜᱼᱟ, ᱦᱮᱸ ᱥᱮ? ᱢᱚᱱᱮ ᱠᱚᱨᱚ ᱤᱧ ᱱᱚᱜᱼᱚᱭ ᱡᱟᱦᱟᱸᱧ ᱚᱞ ᱟᱠᱟᱫᱟ, ᱵᱷᱤᱰᱤᱭᱳ ᱨᱮ ᱟᱞᱚᱯᱮ ᱵᱳᱨᱤᱝᱚᱜ ᱛᱟᱵᱚᱱᱟ᱾ ᱟᱵᱚ ᱛᱮᱦᱮᱧ ᱪᱮᱫ ᱟᱵᱚ, ᱢᱟᱱᱮ ᱴᱨᱟᱱᱥᱞᱮᱴ ᱟᱵᱚ ᱪᱮᱫ ᱞᱮᱠᱟ ᱚᱞ ᱪᱤᱠᱤ ᱛᱮ ᱟᱵᱚ, ᱢᱚᱱᱮ ᱠᱟᱜ ᱢᱮ ᱱᱚᱣᱟ ᱥᱚᱨᱚᱜᱽ, ᱦᱮᱸ ᱥᱮ? ᱚᱱᱟ ᱞᱟᱦᱟᱨᱮ ᱟᱞᱜᱟ ᱟᱞᱜᱟ ᱵᱚ ᱧᱮᱞᱟ᱾ ᱢᱚᱱᱮ ᱠᱟᱜ ᱢᱮ ᱚᱧ ᱚᱞᱟᱹᱧ ᱚᱵᱚᱨ, ᱚᱵᱚᱨ᱾ ᱟᱵᱚ ᱱᱚᱣᱟ ᱚᱞ ᱪᱤᱠᱤ ᱛᱮ ᱪᱮᱫ ᱞᱮᱠᱟ ᱨᱮᱵᱚ ᱚᱞᱟ, ᱦᱮᱸ ᱥᱮ? ᱤᱱᱟᱹ ᱯᱚᱨᱮ ᱢᱚᱱᱮ ᱠᱟᱜ ᱢᱮ ᱤᱧ ᱡᱩᱫᱤ ᱦᱤᱱᱫᱤ ᱛᱮ ᱚᱱᱟᱜᱤᱧ ᱚᱞ ᱠᱮᱭᱟ, ᱦᱤᱱᱫᱤ ᱛᱤᱧ ᱞᱟᱹᱭᱟ, ᱱᱚᱣᱟ ᱜᱮ ᱟᱠᱟᱨ ᱞᱟᱜᱟᱣ ᱠᱟᱛᱮ ᱱᱚᱣᱟ ᱦᱩᱭ ᱠᱮᱭᱟ ᱡᱟᱵᱟᱨ, ᱦᱮᱸ ᱥᱮ? ᱵᱟᱠᱷᱟᱱ ᱫᱚ ᱚᱞ ᱮᱜᱼᱟᱹᱧ, ᱥᱟᱠᱟᱢ ᱛᱟᱱᱤᱧ ᱚᱞ ᱠᱟᱜ ᱠᱟᱱᱟ, ᱦᱮᱸ ᱥᱮ? ᱥᱟᱠᱟᱢ᱾ ᱱᱚᱣᱟ ᱪᱮᱫ ᱞᱮᱠᱟ ᱵᱚ ᱚᱞᱟ, ᱱᱚᱣᱟ ᱪᱮᱫ ᱞᱮᱠᱟ ᱵᱚ ᱚᱞᱟ, ᱚᱱᱟ ᱵᱚ ᱧᱮᱞᱟ ᱛᱮᱦᱮᱧ᱾ ᱟᱵᱚ ᱢᱚᱱᱮ ᱠᱟᱜ ᱢᱮ ᱱᱚᱣᱟ ᱚ ᱪᱮᱫ ᱞᱮᱠᱟ ᱵᱚ ᱚᱞᱟ, ᱚ ᱢᱟᱵᱚ ᱵᱟᱰᱟᱭ ᱜᱮᱭᱟ, ᱚ ᱫᱚ ᱚ ᱜᱤᱧ ᱚᱞ ᱠᱮᱜᱼᱟ, ᱦᱮᱸ ᱥᱮ? ᱵᱚ ᱪᱮᱫ ᱞᱮᱠᱟ ᱵᱚ ᱚᱞᱟ, ᱵᱚ ᱪᱮᱫ ᱞᱮᱠᱟ ᱵᱚ ᱚᱞᱟ? ᱮᱱᱟᱝ ᱪᱮᱫ ᱤᱧ ᱢᱮᱱ ᱟᱠᱟᱫᱼᱟ? ᱟᱵᱚ ᱡᱩᱫᱤ ᱠᱚ ᱡᱩᱫᱤ ᱱᱚᱝᱠᱟ ᱵᱚ ᱚᱞᱮᱜᱼᱟ, ᱠᱚ ᱫᱚ ᱦᱟᱸᱜ ᱱᱚᱝᱠᱟ ᱫᱚ ᱵᱟᱝ ᱠᱟᱱᱟ, ᱱᱚᱣᱟ ᱫᱚ ᱠᱚ ᱫᱚ ᱵᱟᱝ ᱠᱟᱱᱟ, ᱱᱚᱣᱟ ᱫᱚ ᱟᱠ ᱠᱟᱱᱟ᱾ ᱠᱚ ᱫᱚ ᱦᱩᱭᱩᱜ ᱠᱟᱱᱟ ᱱᱚᱜᱼᱚᱭ ᱛᱚᱨᱟ, ᱦᱮᱸ ᱥᱮ? ᱚᱱᱠᱟ ᱜᱮ ᱵᱚ ᱦᱚᱸ ᱪᱮᱫ ᱞᱮᱠᱟ ᱦᱩᱭᱩᱜᱼᱟ? ᱵᱚ ᱞᱟᱹᱜᱤᱫ ᱫᱚ ᱚ ᱱᱚᱜᱼᱚᱭ ᱛᱚᱨᱟ, ᱦᱮᱸ ᱥᱮ? ᱱᱚᱜᱼᱚᱭ ᱚ, ᱚ ᱨᱮ ᱚ ᱞᱟᱜᱟᱣᱟᱜ ᱢᱮ, ᱮᱱᱠᱷᱟᱱ ᱫᱚ ᱱᱚᱣᱟ ᱫᱚ ᱦᱩᱭᱩᱜ ᱠᱟᱱᱟ ᱵᱚ᱾ ᱚᱱᱠᱟ ᱜᱮ ᱱᱚᱜᱼᱚ ᱱᱟ ᱵᱚ ᱜᱮ ᱱᱚᱰᱮ ᱫᱚ ᱱᱩᱭ ᱵᱚᱫᱚᱞ ᱛᱮ ᱠᱟᱹᱢᱤ ᱠᱟᱱᱟ, ᱦᱮᱸ ᱥᱮ? ᱮᱱᱠᱷᱟᱱ ᱪᱮᱫ ᱠᱟᱱᱟ? ᱚᱵᱚ᱾ ᱦᱮᱸ, ᱟᱨ ᱱᱚᱣᱟ ᱤᱨ ᱫᱚ ᱤᱨ ᱜᱮ ᱛᱟᱦᱮᱱᱟ᱾ ᱡᱩᱫᱤ ᱚᱱᱟ ᱨᱮ ᱚᱢ ᱞᱟᱜᱟᱣᱟ, ᱮᱱᱠᱷᱟᱱ ᱫᱚ ᱱᱚᱣᱟ ᱦᱩᱭᱩᱜ ᱠᱟᱱᱟ ᱚᱵᱚᱨᱚ, ᱚᱵᱚᱨᱚ, ᱚᱵᱚᱨᱚ ᱫᱚ ᱵᱟᱝ ᱦᱩᱭᱩᱜᱼᱟ, ᱚᱵᱚᱨ ᱦᱩᱭᱩᱜᱼᱟ᱾ ᱱᱚᱝᱠᱟ ᱦᱩᱭᱱᱟ᱾ ᱚᱱᱠᱟ ᱜᱮ ᱱᱚᱝᱠᱟ ᱦᱩᱭᱩᱜ ᱠᱟᱱᱟ ᱚᱵᱚᱨ᱾ ᱤᱱᱟᱹ ᱯᱚᱨᱮ ᱢᱚᱱᱮ ᱠᱟᱜ ᱢᱮ ᱡᱚᱵᱚᱨ ᱡᱩᱫᱤᱧ ᱚᱞᱟ, ᱡᱚᱵᱚᱨ, ᱮᱱᱠᱷᱟᱱ ᱚᱱᱟ ᱪᱮᱫ ᱞᱮᱠᱟ ᱦᱩᱭᱩᱜᱼᱟ? ᱡᱚ ᱫᱚ ᱪᱮᱫ ᱞᱮᱠᱟ ᱵᱚ ᱚᱞᱟ? ᱚᱱᱟ ᱞᱟᱦᱟ ᱴᱷᱤᱠᱟᱹ ᱢᱮ᱾ ᱡᱚ ᱪᱮᱫ ᱞᱮᱠᱟ ᱵᱚ ᱚᱞᱟ? ᱡᱚ ᱦᱩᱭᱩᱜ ᱠᱟᱱᱟ ᱱᱚᱜᱼᱚᱭ ᱛᱟᱞᱟᱝ, ᱱᱚᱣᱟ ᱫᱚ ᱦᱩᱭᱩᱜ ᱠᱟᱱᱟ ᱟᱡ ᱠᱟᱱᱟ ᱥᱮ, ᱱᱚᱣᱟ ᱫᱚ ᱟᱡ ᱨᱮ ᱚ ᱞᱟᱜᱟᱣ ᱞᱮᱱᱟ, ᱱᱚᱣᱟ ᱫᱚ ᱦᱩᱭᱩᱜ ᱠᱟᱱᱟ ᱡᱚ᱾ ᱴᱷᱤᱠ ᱜᱮᱭᱟ? ᱚᱱᱠᱟ ᱜᱮ ᱵᱚ ᱨᱮᱫᱚ, ᱵᱚ ᱟᱲᱟᱝ ᱠᱟᱱ ᱠᱷᱟᱱ ᱱᱚᱜᱼᱚᱭ ᱛᱟᱞᱟᱝ, ᱦᱮᱸ, ᱚᱵ, ᱚ, ᱵᱚ, ᱤᱱᱟᱹ ᱯᱚᱨᱮ ᱤᱨ ᱫᱚ ᱤᱨ ᱜᱮ ᱛᱟᱦᱮᱸ ᱠᱟᱱᱟ, ᱮᱱᱠᱷᱟᱱ ᱫᱚ ᱦᱩᱭᱩᱜ ᱠᱟᱱᱟ ᱡᱚᱵᱚᱨ᱾ ᱚᱱᱠᱟᱜᱮ ᱱᱚᱜᱼᱚᱭ ᱡᱟᱦᱟᱸ ᱥᱟᱠᱟᱢ ᱛᱟᱦᱮᱸ ᱠᱟᱱᱟ, ᱥᱟᱠᱟᱢ ᱪᱮᱫ ᱞᱮᱠᱟ ᱵᱚ ᱚᱞᱟ? ᱤᱥ ᱪᱮᱫ ᱞᱮᱠᱟ ᱵᱚ ᱚᱞᱟ? ᱱᱚᱣᱟ ᱤᱥ, ᱤᱥ ᱨᱮ, ᱱᱚᱣᱟ ᱟᱠᱟᱨ ᱠᱟᱱᱟ, ᱤᱥ ᱨᱮ ᱟᱧ ᱞᱟᱜᱟᱣᱟᱜ ᱠᱷᱟᱱ ᱱᱚᱣᱟ ᱦᱩᱭᱩᱜ ᱠᱟᱱᱟ ᱥᱟ, ᱮᱱᱠᱷᱟᱱ ᱫᱚ ᱱᱚᱣᱟ ᱦᱩᱭᱩᱜ ᱠᱟᱱᱟ ᱥᱟ ᱦᱩᱭᱩᱜ ᱠᱟᱱᱟ᱾ ᱚᱱᱠᱟᱜᱮ ᱠᱟ ᱞᱟᱹᱜᱤᱫ ᱪᱮᱫ ᱪᱤᱠᱟᱹᱜ ᱠᱟᱱᱟ? ᱮᱱᱟᱝ ᱢᱤᱫ ᱰᱚᱸᱰᱮᱠ ᱞᱟᱦᱟ ᱨᱤᱧ ᱞᱟᱹᱭ ᱠᱮᱜᱼᱟ, ᱠᱟ ᱞᱟᱹᱜᱤᱫ ᱫᱚ ᱪᱮᱫ ᱦᱩᱭᱩᱜ ᱠᱟᱱᱟ? ᱟᱠ ᱨᱮ ᱟᱧ ᱞᱟᱜᱟᱣᱟᱜ ᱠᱷᱟᱱ ᱱᱚᱣᱟ ᱦᱩᱭᱩᱜ ᱠᱟ, ᱮᱱᱠᱷᱟᱱ ᱥᱟᱠᱟ, ᱟᱨ ᱟᱢ ᱵᱚᱫᱚᱞ ᱛᱮᱫᱚ ᱟᱢ ᱜᱤᱧ ᱞᱟᱜᱟᱣᱟ, ᱮᱱᱠᱷᱟᱱ ᱫᱚ ᱦᱩᱭᱩᱜ ᱠᱟᱱᱟ ᱥᱟᱠᱟᱢ᱾ ᱱᱚᱜᱼᱚ ᱱᱚᱝᱠᱟ ᱜᱮ ᱥᱟᱵᱟᱫ ᱠᱚᱫᱚ ᱴᱨᱟᱱᱥᱞᱮᱴ ᱮᱫᱼᱟ ᱵᱚᱱ, ᱦᱮᱸ ᱥᱮ? ᱟᱫᱚ ᱚᱱᱟ ᱫᱚ ᱠᱷᱟᱴᱚ ᱠᱷᱟᱴᱚᱣᱟᱜ ᱵᱚᱱ ᱧᱮᱞᱟ, ᱟᱨᱦᱚᱸ ᱟᱸᱴ ᱟᱸᱴᱟᱜ ᱵᱚᱱ ᱧᱮᱞᱟ ᱱᱟᱦᱟᱜ, ᱦᱮᱸ ᱥᱮ? ᱱᱚᱣᱟ ᱵᱚ ᱴᱷᱤᱠᱟᱹ ᱠᱮᱫᱟ᱾ ᱚᱱᱠᱟ ᱜᱮ ᱱᱚᱜᱼᱚ ᱱᱚᱰᱮ ᱡᱟᱦᱟᱸ ᱚ ᱛᱮ ᱵᱚᱱ ᱧᱮᱞᱮᱫ ᱫᱚ, ᱚᱱᱟ ᱜᱮᱵᱚᱱ ᱧᱮᱞ ᱞᱮᱜᱮ, ᱦᱮᱸ ᱥᱮ? ᱟᱫᱚ ᱱᱚᱣᱟ ᱪᱮᱫ ᱞᱮᱠᱟ ᱵᱚ ᱚᱞᱮᱜᱼᱟ? ᱟᱵᱚ ᱱᱚᱰᱮ ᱧᱮᱞ ᱢᱟ, ᱥᱚ ᱵᱮᱱᱟᱣ ᱞᱟᱹᱜᱤᱫ ᱪᱮᱫ ᱪᱤᱠᱟᱹ ᱦᱩᱭᱩᱜ ᱛᱟᱵᱚᱱᱟ? ᱟᱵᱚ ᱤᱥ, ᱢᱟᱱᱮ ᱱᱚᱰᱮ ᱱᱚᱣᱟ ᱫᱚ ᱱᱚᱣᱟ ᱠᱷᱟᱹᱛᱤᱨ ᱤᱧ ᱚᱞ ᱟᱠᱟᱫᱼᱟ, ᱱᱚᱣᱟ ᱡᱮᱢᱚᱱ ᱟᱞᱜᱟᱜ ᱢᱟᱵᱚ, ᱯᱟᱲᱦᱟᱣ ᱵᱚ ᱵᱩᱡᱷᱟᱹᱣ ᱫᱟᱲᱮᱭᱟᱜ ᱢᱟ ᱟᱨ ᱧᱮᱞ ᱛᱮᱵᱚ ᱴᱷᱤᱠᱟᱹ ᱫᱟᱲᱮᱭᱟᱜ ᱢᱟ᱾ ᱡᱟᱦᱟᱸᱭ ᱠᱚ ᱵᱟᱲᱟᱭᱟᱵᱚᱱ ᱩᱱᱠᱩ ᱫᱚ ᱱᱟᱯᱟᱭ ᱜᱮ ᱱᱟᱯᱟᱭ ᱜᱮᱯᱮ ᱜᱟᱱᱟ᱾ ᱟᱫᱚ ᱡᱟᱦᱟᱸᱭ ᱠᱚ ᱵᱟᱵᱚᱱ ᱜᱟᱱ ᱟᱠᱟᱫ ᱩᱱᱠᱩ ᱞᱟᱹᱜᱤᱫ ᱫᱚ ᱚᱞ ᱫᱚ ᱫᱚᱨᱠᱟᱨᱚᱜ ᱠᱟᱱ ᱜᱮᱭᱟ᱾ ᱤᱥ ᱡᱟᱦᱟᱸ ᱠᱟᱱᱟ ᱱᱚᱜᱼᱚᱭ ᱛᱟᱨᱟ, ᱤᱥ ᱫᱚ ᱱᱩᱭ ᱚᱞ ᱞᱮᱜᱮ, ᱦᱮᱸ ᱥᱮ? ᱚᱞ ᱠᱮᱫᱮᱭᱟᱹᱧ, ᱤᱥ ᱠᱟᱱᱟᱭ, ᱩᱱᱤ ᱫᱚ ᱤᱥ ᱨᱮᱜᱮ ᱠᱟᱹᱢᱤ ᱠᱟᱱᱟᱭ᱾ ᱤᱥ ᱯᱩᱨᱟᱹ ᱫᱚ ᱥᱚ ᱫᱚ ᱵᱟᱭ ᱠᱟᱹᱢᱤ ᱟᱠᱟᱫᱼᱟ, ᱤᱥ ᱠᱟᱱᱟ᱾ ᱟᱫᱚ ᱤᱥ ᱨᱮ ᱡᱩᱫᱤ ᱟᱧ ᱞᱟᱜᱟᱣᱟ, ᱚᱱᱟ ᱫᱚ ᱦᱩᱭᱩᱜᱼᱟ ᱥᱟ, ᱦᱮᱸ ᱥᱮ? ᱤᱥ ᱨᱮ ᱮᱧ ᱞᱟᱜᱟᱣᱟ, ᱚᱱᱟ ᱫᱚ ᱦᱩᱭᱩᱜᱼᱟ ᱥᱮ᱾ ᱚᱱᱠᱟᱜᱮ ᱤᱥ ᱨᱮ ᱚ ᱡᱩᱫᱤᱧ ᱞᱟᱜᱟᱣᱟ ᱱᱩᱭ ᱛᱟᱨᱟ, ᱮᱱᱠᱷᱟᱱ ᱫᱚ ᱱᱚᱣᱟ ᱦᱩᱭᱩᱜᱼᱟ ᱥᱚ᱾ ᱱᱚᱜᱼᱚ ᱱᱚᱣᱟ ᱨᱮᱱᱟᱜ ᱠᱟᱹᱢᱤ ᱠᱮᱜᱼᱟᱭ, ᱥᱚ ᱦᱩᱭᱱᱟ᱾ ᱤᱱᱟᱹ ᱯᱚᱨᱮ ᱱᱩᱭ ᱨᱚ, ᱨᱚ, ᱤᱨ, ᱦᱟᱸᱰᱮ ᱧᱮᱞ ᱯᱮ ᱦᱟᱱᱟ ᱢᱩᱪᱟᱹᱫ ᱨᱮ ᱤᱨ, ᱱᱩᱭ ᱛᱟᱨᱟᱝ, ᱦᱮᱸ ᱥᱮ? ᱚᱸᱰᱮ ᱤᱨ ᱤᱧ ᱚᱞ ᱠᱮᱫᱮᱭᱟ, ᱱᱚᱣᱟ ᱫᱚ ᱨᱚ ᱦᱩᱭ ᱠᱟᱱᱟ? ᱵᱟᱝ ᱜᱮ, ᱨᱚ ᱞᱟᱹᱜᱤᱫ ᱫᱚ ᱚ ᱟᱨᱦᱚᱸᱧ ᱞᱟᱜᱟᱣᱟ, ᱮᱱᱠᱷᱟᱱ ᱥᱚ ᱨᱚ, ᱮᱱᱠᱷᱟᱱ ᱥᱚ ᱨᱚ ᱦᱩᱭᱱᱟ᱾ ᱱᱚᱣᱟ ᱪᱮᱫ ᱠᱟᱱᱟ? ᱚᱜ ᱠᱟᱱᱟ᱾ ᱪᱮᱫ ᱦᱩᱭᱩᱜ ᱠᱟᱱᱟ? ᱱᱚᱣᱟ ᱥᱚᱨᱚᱜ᱾ ᱪᱮᱫ ᱦᱩᱭᱱᱟ? ᱥᱚᱨᱚᱜ᱾ ᱢᱮᱱᱠᱷᱟᱱ ᱥᱚᱨᱚᱜ ᱫᱚ ᱵᱟᱵᱚᱱ ᱞᱟᱹᱭᱟ, ᱥᱚᱨᱚᱜ ᱵᱚ ᱢᱮᱱᱟ, ᱥᱚᱨᱚᱜ, ᱥᱚᱨᱚᱜ, ᱦᱮᱸ ᱥᱮ? ᱱᱚᱣᱟ ᱫᱚ ᱚᱜ ᱠᱟᱱᱟ, ᱚ ᱟᱨ ᱚᱜ, ᱚᱜ, ᱥᱚᱨᱚᱜ ᱞᱟᱹᱜᱤᱫ ᱫᱚ ᱚᱦᱚᱫ ᱞᱟᱜᱟᱣ ᱦᱩᱭᱩᱜᱼᱟ᱾ ᱮᱱᱠᱷᱟᱱ ᱫᱚ ᱦᱩᱭᱩᱜᱼᱟ ᱥᱚᱨᱚᱜ᱾ ᱟᱨ ᱚᱦᱚᱫ ᱡᱩᱫᱤ ᱵᱟᱹᱧ ᱚᱞᱟ, ᱥᱚᱨᱚᱜ ᱦᱩᱭᱩᱜᱼᱟ᱾ ᱟᱨ ᱚᱦᱚᱫ ᱡᱩᱫᱤᱧ ᱚᱞᱟ, ᱥᱚᱨᱚᱜ ᱦᱩᱭᱩᱜᱼᱟ᱾ ᱦᱮᱸ ᱥᱮ? ᱴᱷᱤᱠ ᱜᱮᱭᱟ᱾ ᱢᱚᱱᱮ ᱠᱟᱜ ᱢᱮ ᱨᱚᱠᱚᱡ ᱤᱧ ᱚᱞᱟ᱾ ᱱᱚᱣᱟ ᱪᱮᱫ ᱠᱟᱱᱟ? ᱨᱚ ᱞᱟᱹᱜᱤᱫ ᱪᱮᱫ ᱪᱤᱠᱟᱹ ᱦᱩᱭᱩᱜᱼᱟ? ᱤᱨ, ᱦᱟᱸᱰᱮ ᱧᱮᱞ ᱯᱮ, ᱤᱨ ᱨᱮ ᱚ ᱞᱟᱜᱟᱣ ᱢᱮ, ᱮᱱᱠᱷᱟᱱ ᱫᱚ ᱱᱚᱣᱟ ᱫᱚ ᱦᱩᱭᱱᱟ ᱨᱚ, ᱦᱩᱭᱱᱟ᱾ ᱚᱱᱠᱟᱜᱮ ᱱᱚᱣᱟ ᱪᱮᱫ ᱠᱟᱱᱟ? ᱟᱠ ᱠᱟᱱᱟ᱾ ᱟᱠ ᱨᱮ ᱚ ᱞᱟᱜᱟᱣ ᱢᱮ, ᱮᱱᱠᱷᱟᱱ ᱫᱚ ᱠᱚ, ᱦᱮᱸ ᱥᱮ? ᱨᱚᱠᱚ, ᱤᱱᱟᱹ ᱯᱚᱨᱮ ᱟᱡ ᱚᱞ ᱢᱮ, ᱦᱩᱭᱱᱟ, ᱮᱱᱠᱷᱟᱱ ᱨᱚᱠᱚᱡ ᱦᱩᱭᱱᱟ᱾ ᱟᱨ ᱡᱩᱫᱤ ᱚᱦᱚᱫ ᱮᱢ ᱞᱟᱜᱟᱣᱟ, ᱮᱱᱠᱷᱟᱱ ᱫᱚ ᱦᱩᱭᱩᱜ ᱠᱟᱱᱟ ᱨᱚᱠᱚᱡ, ᱨᱚᱠᱚᱡ ᱫᱚ ᱵᱟᱝᱟ, ᱨᱚᱠᱚᱡ ᱦᱩᱭᱩᱜᱼᱟ᱾ ᱦᱮᱸ, ᱢᱚᱱᱮ ᱠᱟᱜ ᱢᱮ ᱛᱚᱨᱚᱡ, ᱛᱚᱨᱚᱡ ᱵᱚ ᱚᱞᱟ᱾ ᱛᱚᱨᱚᱡ ᱞᱟᱹᱜᱤᱫ, ᱛᱚ ᱚᱞ ᱞᱟᱹᱜᱤᱫ ᱪᱮᱫ ᱪᱤᱠᱟᱹ ᱦᱩᱭᱩᱜᱼᱟ? ᱚᱛ ᱨᱮ, ᱱᱚᱜᱼᱚ ᱱᱚᱣᱟ ᱨᱮ ᱚ ᱞᱟᱜᱟᱣ ᱢᱮ, ᱮᱱᱠᱷᱟᱱ ᱫᱚ ᱛᱚ ᱦᱩᱭᱩᱜ ᱠᱟᱱᱟ᱾ ᱛᱚᱵᱮ ᱱᱚᱣᱟ ᱨᱮᱱᱟᱜ ᱯᱩᱨᱟᱹ ᱟᱲᱟᱝ ᱠᱟᱱᱟ᱾ ᱚᱱᱠᱟᱜᱮ ᱨᱚ ᱨᱮᱱᱟᱜ ᱛᱚᱨᱚ, ᱚᱡ, ᱛᱚᱨᱚᱡ, ᱤᱨ, ᱚ, ᱨᱚ, ᱛᱚᱨᱚ ᱦᱩᱭ ᱠᱟᱱᱟ, ᱛᱚᱨᱚ, ᱟᱡ, ᱢᱟᱱᱮ ᱛᱚᱨᱚᱡ, ᱱᱚᱣᱟ ᱨᱚᱡ, ᱛᱚᱨᱚᱡ, ᱦᱮᱸ ᱥᱮ? ᱮᱱᱠᱷᱟᱱ ᱱᱚᱣᱟ ᱛᱚᱨᱚᱡ ᱦᱩᱭᱱᱟ᱾ ᱡᱩᱫᱤ ᱚᱸᱰᱮ ᱚᱦᱚᱫ ᱤᱧ ᱞᱟᱜᱟᱣᱟ, ᱮᱱᱠᱷᱟᱱ ᱛᱚᱨᱚᱡ ᱦᱩᱭᱩᱜ ᱠᱟᱱᱟ᱾ ᱚᱛ, ᱚᱛᱚ, ᱤᱨ, ᱚᱨᱚ, ᱚᱡ, ᱪᱮᱫ ᱦᱩᱭᱩᱜ ᱠᱟᱱᱟ? ᱛᱚᱨᱚᱡ, ᱦᱮᱸ ᱥᱮ? ᱚᱱᱠᱟᱜᱮ ᱱᱚᱣᱟ ᱟᱵᱚ ᱥᱚᱵᱚᱫ, ᱥᱚᱵᱚᱫ ᱪᱮᱫ ᱞᱮᱠᱟ ᱵᱚ ᱚᱞᱟ? ᱟᱵᱚ ᱥᱚ ᱚᱞ ᱦᱩᱭᱩᱜ ᱛᱟᱵᱚᱱᱟ᱾ ᱤᱥ ᱨᱮ ᱚᱧ ᱞᱟᱜᱟᱣᱟᱜ ᱠᱷᱟᱱ ᱥᱚ, ᱚᱵ ᱨᱮ ᱚᱧ ᱞᱟᱜᱟᱣᱟᱜ ᱠᱷᱟᱱ ᱫᱚ ᱵᱚ, ᱟᱨ ᱩᱫ ᱵᱚᱫᱚᱞ ᱛᱮᱫᱚ ᱱᱚᱜᱼᱚᱭ ᱩᱫ᱾ ᱮᱱᱠᱷᱟᱱ ᱫᱚ ᱚᱱᱟ ᱦᱩᱭᱩᱜ ᱠᱟᱱᱟ ᱥᱚᱵᱚᱫ᱾ ᱡᱩᱫᱤ ᱱᱚᱣᱟ ᱨᱮ ᱚᱦᱚᱫ ᱤᱧ ᱞᱟᱜᱟᱣᱟ, ᱮᱱᱠᱷᱟᱱ ᱫᱚ ᱚᱱᱟ ᱦᱩᱭᱩᱜᱼᱟ ᱥᱚᱵᱚᱫ᱾ ᱥᱚᱵᱚᱫ ᱫᱚ ᱵᱟᱹᱧ ᱚᱞᱟ, ᱥᱚᱵᱚᱫ ᱤᱧ ᱚᱞᱟ, ᱮᱱᱠᱷᱟᱱ ᱫᱚ ᱴᱷᱤᱠ ᱜᱮᱭᱟ, ᱱᱚᱝᱠᱟ ᱦᱩᱭᱩᱜ ᱠᱟᱱᱟ᱾ ᱚᱱᱠᱟᱜᱮ ᱢᱚᱱᱮ ᱠᱟᱜ ᱢᱮ ᱤᱧ ᱚᱞᱟ ᱚᱨᱚᱱ, ᱚᱨᱚᱱᱤᱧ ᱚᱞ ᱠᱮᱜᱼᱟ᱾ ᱚᱨᱚᱱ ᱪᱮᱫ ᱞᱮᱠᱟ ᱵᱚ ᱚᱞᱟ? ᱚᱨᱚᱱ ᱞᱟᱹᱜᱤᱫ, ᱚ ᱞᱟᱹᱜᱤᱫ ᱫᱚ ᱚ ᱜᱮᱵᱚ ᱚᱞ ᱮᱱᱟ, ᱦᱮᱸ ᱥᱮ? ᱟᱹᱰᱤ ᱱᱟᱯᱟᱭ᱾ ᱢᱮᱱᱠᱷᱟᱱ ᱨᱚ ᱞᱟᱹᱜᱤᱫ ᱫᱚ ᱪᱮᱫ ᱵᱚ ᱚᱞᱮᱜᱼᱟ? ᱛᱟᱞᱟ ᱨᱮᱱᱟᱜ ᱨᱚ ᱟᱸᱡᱚᱢᱚᱜ ᱠᱟᱱᱟ, ᱚᱨᱚᱱ᱾ ᱨᱚ ᱫᱚ ᱤᱨ ᱨᱮ ᱚ ᱞᱟᱜᱟᱣ ᱞᱮᱱᱟ, ᱨᱚ ᱟᱸᱡᱚᱢᱚᱜᱼᱟ, ᱚᱨᱚ᱾ ᱟᱨ ᱮᱱ ᱫᱚ ᱮᱱ ᱜᱮ, ᱮᱱᱠᱷᱟᱱ ᱫᱚ ᱦᱩᱭᱩᱜ ᱠᱟᱱᱟ ᱚᱨᱚᱱ᱾ ᱚᱱᱠᱟᱜᱮ ᱱᱚᱣᱟ ᱡᱩᱫᱤ ᱟᱵᱚ ᱚᱞᱟᱵᱚ, ᱵᱚᱨᱚᱱ ᱵᱚ ᱚᱞᱟ, ᱱᱚᱣᱟ ᱫᱚ ᱪᱚᱞᱚ ᱠᱚᱥᱪᱮᱱ ᱢᱟᱨᱠ, ᱱᱚᱣᱟ ᱫᱚ ᱦᱩᱭᱩᱜ ᱠᱟᱱᱟ ᱟᱯᱮᱭᱟᱜ ᱠᱟᱹᱢᱤ ᱠᱟᱱᱟ, ᱟᱯᱮ ᱠᱚᱢᱮᱱᱴ ᱨᱮ ᱱᱚᱣᱟ ᱫᱚ ᱞᱟᱹᱭ ᱛᱟᱵᱚᱱ ᱯᱮ, ᱵᱚᱨᱚᱱ ᱫᱚ ᱪᱮᱫ ᱞᱮᱠᱟ ᱵᱚ ᱚᱞᱟ? ᱵᱚᱨᱚᱱ ᱫᱚ ᱵᱟᱹᱧ ᱚᱞᱮᱜᱼᱟ, ᱱᱚᱣᱟ ᱫᱚ ᱟᱯᱮ ᱠᱚᱢᱮᱱᱴ ᱨᱮ ᱞᱟᱹᱭ ᱯᱮ᱾ ᱤᱱᱟᱹ ᱯᱚᱨᱮ ᱢᱚᱱᱮ ᱠᱟᱜ ᱢᱮ ᱤᱧᱤᱧ ᱚᱞᱟ ᱡᱚᱵᱚᱨ, ᱱᱚᱣᱟᱧ ᱢᱮᱴᱟᱭᱟ, ᱱᱚᱛᱮᱧ ᱢᱮᱴᱟᱣ ᱧᱚᱜ ᱞᱮᱜᱮ ᱠᱟᱹᱴᱤᱡ᱾ ᱢᱚᱱᱮ ᱠᱚᱨᱚ ᱤᱧ ᱡᱚᱵᱚᱨᱤᱧ ᱚᱞᱟ, ᱡᱚᱵᱚᱨ᱾ ᱡᱚᱵᱚᱨ ᱟᱵᱚ ᱚᱞ ᱪᱤᱠᱤ ᱛᱮ ᱪᱮᱫ ᱞᱮᱠᱟ ᱵᱚ ᱚᱞᱟ? ᱴᱨᱟᱱᱥᱞᱮᱴ ᱟᱵᱚ᱾ ᱡᱚᱵᱚᱨ ᱫᱚ ᱦᱩᱭᱩᱜ ᱠᱟᱱᱟ ᱡᱚ ᱪᱮᱫ ᱞᱮᱠᱟ ᱨᱮᱵᱚ ᱵᱮᱱᱟᱣᱮᱜᱼᱟ? ᱡᱚ ᱞᱟᱦᱟ ᱴᱷᱤᱠᱟᱹᱭ ᱢᱟ, ᱡᱚ ᱪᱮᱫ ᱞᱮᱠᱟ ᱦᱩᱭᱩᱜᱼᱟ? ᱟᱡ ᱨᱮ ᱚ ᱵᱚ ᱞᱟᱜᱟᱣᱟ, ᱟᱡ ᱨᱮ ᱚ ᱞᱟᱜᱟᱣ ᱞᱮᱱᱟ ᱡᱚ ᱦᱩᱭᱩᱜ ᱠᱟᱱᱟ, ᱚᱵ ᱨᱮ ᱚ ᱞᱟᱜᱟᱣ ᱞᱮᱱᱟ ᱱᱚᱣᱟ ᱵᱚ ᱦᱩᱭᱩᱜ ᱠᱟᱱᱟ, ᱱᱚᱣᱟ ᱡᱚ ᱦᱩᱭᱩᱜ ᱠᱟᱱᱟ, ᱱᱚᱣᱟ ᱵᱚ ᱦᱩᱭᱩᱜ ᱠᱟᱱᱟ, ᱟᱨ ᱤᱨ ᱞᱟᱹᱜᱤᱫ ᱫᱚ ᱱᱚᱜᱼᱚᱭ ᱤᱨ ᱠᱟᱱᱟ, ᱨᱚ ᱞᱟᱹᱜᱤᱫ ᱫᱚ ᱤᱨ, ᱡᱚᱵᱚᱨ᱾ ᱟᱨ ᱨᱚ ᱢᱟ, ᱨᱚ ᱡᱩᱫᱤ ᱵᱚ ᱚᱞᱟ ᱥᱮ, ᱱᱚᱣᱟ ᱵᱟᱨᱟᱵᱟᱨᱤᱭᱟᱵᱚ, ᱮᱱᱠᱷᱟᱱ ᱱᱚᱣᱟ ᱚᱞ ᱦᱩᱭᱩᱜ ᱛᱟᱢᱟ᱾ ᱮᱱᱠᱷᱟᱱ ᱫᱚ ᱨᱚ, ᱨᱚ ᱢᱟ ᱵᱟᱝ ᱟᱸᱡᱚᱢ ᱯᱩᱨᱟᱹᱜ ᱠᱟᱱᱟ, ᱡᱚᱵᱚᱨ ᱨᱚ ᱢᱟ ᱵᱟᱝᱟ, ᱡᱚᱵᱚᱨ᱾ ᱦᱮᱸ ᱥᱮ, ᱚᱱᱟ ᱡᱚᱵᱚᱨ᱾ ᱟᱨ ᱡᱚᱵᱚᱨ ᱨᱚ ᱠᱷᱟᱱ ᱫᱚ ᱚ ᱞᱟᱥᱴ ᱨᱮ ᱞᱟᱜᱟᱜᱼᱟ, ᱵᱟᱝᱟ? ᱮᱱᱠᱷᱟᱱ ᱫᱚ ᱢᱚᱱᱮ ᱠᱚᱨᱮ ᱤᱧ ᱚᱞᱟᱹᱧ ᱦᱚᱵᱚᱨ ᱤᱧ ᱚᱞ ᱠᱮᱜᱼᱟ, ᱦᱮᱸ ᱥᱮ, ᱦᱚᱵᱚᱨ ᱱᱚᱣᱟ ᱚᱞ ᱚᱱᱛᱮ᱾ ᱦᱮᱸ, ᱱᱚᱣᱟ ᱪᱮᱫ ᱞᱮᱠᱟ ᱦᱩᱭᱩᱜᱼᱟ? ᱦᱚᱵᱚᱨ ᱞᱟᱹᱜᱤᱫ ᱫᱚ ᱪᱮᱫ ᱦᱩᱭᱩᱜᱼᱟ? ᱦᱚ, ᱯᱩᱨᱟᱹ ᱟᱲᱟᱝ ᱦᱩᱭᱩᱜᱼᱟ, ᱦᱚ ᱚᱞ ᱦᱩᱭᱩᱜᱼᱟ ᱯᱳᱭᱞᱳ᱾ ᱦᱚ ᱞᱟᱹᱜᱤᱫ ᱫᱚ ᱪᱮᱫ ᱦᱩᱭᱩᱜ ᱠᱟᱱᱟ? ᱱᱚᱜᱼᱚᱭ ᱛᱟᱨᱟᱱ, ᱚᱠᱟᱭᱮᱱᱟ? ᱱᱚᱜᱼᱚᱭ ᱛᱟᱨᱟᱱ᱾ ᱟᱨ ᱱᱚᱣᱟ ᱡᱩᱫᱤ ᱵᱚᱱ ᱞᱟᱹᱭᱟ ᱱᱟᱦᱟᱜ, ᱱᱚᱣᱟ ᱪᱮᱫᱟᱜ ᱵᱟᱢ ᱚᱞ ᱞᱮ? ᱱᱚᱣᱟ ᱫᱚ ᱦᱩᱭᱩᱜᱼᱟ, ᱪᱮᱫᱟᱜ ᱦᱩᱭᱩᱜᱼᱟ ᱚᱱᱟ ᱵᱚᱱ ᱧᱮᱞᱟ᱾ ᱱᱚᱣᱟ ᱫᱚ ᱡᱩᱫᱤ ᱠᱚᱢᱮᱱᱴ ᱨᱮ ᱞᱟᱹᱭ ᱛᱟᱵᱚᱱᱟ ᱯᱮ, ᱮᱱᱠᱷᱟᱱ ᱫᱚ ᱱᱚᱣᱟ ᱵᱷᱤᱰᱤᱭᱳᱧ ᱟᱹᱜᱩᱭᱟ, ᱱᱚᱣᱟ ᱪᱮᱫ ᱠᱟᱱᱟ, ᱪᱮᱫᱟᱜ ᱵᱟᱢ ᱚᱞ ᱞᱮ ᱚᱱᱟ ᱫᱚ᱾ ᱮᱱᱠᱷᱟᱱ ᱱᱚᱜᱼᱚ ᱱᱚᱣᱟ ᱜᱮ ᱦᱩᱭᱩᱜᱼᱟ᱾ ᱪᱮᱫ ᱦᱩᱭᱩᱜ ᱠᱟᱱᱟ? ᱱᱚᱣᱟ ᱦᱩᱭᱱᱟ, ᱦᱮᱸᱥᱮ? ᱮᱱᱠᱷᱟᱱ ᱫᱚ ᱱᱚᱣᱟ ᱦᱚ ᱫᱚ ᱵᱟᱝ ᱠᱟᱱᱟ᱾ ᱦᱚ ᱞᱟᱹᱜᱤᱫ ᱫᱚ ᱚ ᱞᱟᱜᱟᱣ ᱞᱮᱱᱟ, ᱚᱱᱟ ᱫᱚ ᱦᱚ ᱦᱩᱭᱩᱜᱼᱟ᱾ ᱟᱨ ᱟ ᱡᱩᱫᱤᱧ ᱞᱟᱜᱟᱣᱟ, ᱚᱱᱟ ᱫᱚ ᱦᱟ ᱦᱩᱭᱩᱜᱼᱟ, ᱦᱮᱸᱥᱮ? ᱚᱱᱠᱟᱜᱮ ᱴᱷᱤᱠᱟᱹᱭᱟᱵᱚᱱ ᱦᱟᱸᱜ ᱵᱟᱹᱭ ᱵᱟᱹᱭᱛᱮ᱾ ᱤᱦ ᱨᱮ ᱚᱧ ᱞᱟᱜᱟᱣ ᱠᱷᱟᱱ ᱦᱚ ᱦᱩᱭᱱᱟ, ᱤᱱᱟᱹ ᱯᱚᱨᱮ ᱵᱚ ᱞᱟᱹᱜᱤᱫ ᱫᱚ ᱪᱮᱫ ᱦᱩᱭᱩᱜ ᱠᱟᱱᱟ? ᱚ ᱯᱚᱨᱮ ᱚ ᱞᱟᱜᱟᱣ ᱦᱩᱭᱩᱜᱼᱟ, ᱦᱮᱸᱥᱮ? ᱦᱚᱵᱚ ᱤᱨ, ᱦᱩᱭᱱᱟ ᱦᱚᱵᱚᱨ, ᱦᱮᱸᱥᱮ? ᱢᱚᱱᱮ ᱠᱟᱜ ᱢᱮ ᱥᱚᱵᱚᱨᱤᱧ ᱚᱞᱟ, ᱥᱚᱵᱚᱨ᱾ ᱥᱚᱵᱚᱨ ᱪᱮᱫ ᱞᱮᱠᱟ ᱵᱚ ᱚᱞᱟ? ᱦᱮᱸ, ᱱᱚᱣᱟ ᱦᱚᱸ ᱪᱚᱞᱚ ᱟᱯᱮ ᱠᱚᱢᱮᱱᱴ ᱨᱮ ᱞᱟᱹᱭ ᱯᱮ, ᱵᱟᱨᱭᱟ ᱦᱩᱭ ᱛᱟᱯᱮ ᱠᱟᱹᱢᱤ᱾ ᱤᱱᱟᱹ ᱯᱚᱨᱮ ᱢᱚᱱᱮ ᱠᱟᱜ ᱢᱮ ᱤᱧ ᱚᱞᱟᱹᱧ, ᱟᱛᱟᱨ᱾ ᱟᱛᱟᱨ, ᱟ ᱤᱫᱤ ᱠᱟᱛᱮ ᱪᱟᱞᱟᱣᱮᱱᱟ, ᱟ ᱨᱮ ᱱᱚᱣᱟ ᱫᱚ ᱞᱮᱠᱷᱟᱜ ᱠᱟᱱᱟ᱾ ᱟᱛᱟᱨ ᱪᱮᱫ ᱞᱮᱠᱟ ᱵᱚ ᱚᱞᱟ? ᱦᱮᱸᱥᱮ? ᱟ ᱪᱮᱫ ᱞᱮᱠᱟ ᱵᱚ ᱚᱞᱟ, ᱚᱱᱟ ᱵᱚ ᱧᱮᱞᱟ᱾ ᱢᱚᱱᱮ ᱠᱟᱜ ᱢᱮ ᱚ ᱞᱟᱦᱟᱧ ᱚᱞ ᱞᱮᱜᱮ, ᱚᱛᱚᱨ᱾ ᱚᱛᱚᱨ ᱫᱚ ᱱᱟᱦᱟᱜ ᱚᱱᱠᱟᱱᱟᱜ ᱥᱟᱯᱟᱵ ᱫᱚ ᱵᱟᱝ ᱠᱟᱱᱟ, ᱢᱮᱱᱠᱷᱟᱱ ᱣᱟᱨᱰ ᱢᱤᱫᱴᱟᱝ ᱪᱮᱫ ᱞᱮᱠᱟ ᱵᱮᱱᱟᱣ ᱚᱱᱟᱧ ᱧᱮᱞᱮᱜᱼᱟ᱾ ᱢᱚᱱᱮ ᱠᱟᱜ ᱢᱮ ᱚᱱᱟ ᱟᱛᱟᱨ ᱵᱚ ᱚᱞᱟ, ᱟᱛᱟᱨ ᱫᱚ ᱪᱮᱫ ᱪᱤᱠᱟᱹ ᱠᱟᱱᱟ? ᱟ ᱪᱮᱫ ᱞᱮᱠᱟ ᱨᱮᱵᱚ ᱚᱞᱟ? ᱟ ᱫᱚ ᱱᱟᱦᱟᱜ ᱚᱱᱟ ᱜᱮ ᱵᱚ ᱚᱞᱟ ᱱᱟᱦᱟᱜ, ᱱᱚᱣᱟ ᱫᱚ ᱱᱚᱣᱟ ᱠᱟᱱ ᱜᱮᱭᱟ ᱟ ᱫᱚ ᱱᱟᱦᱟᱜ, ᱦᱮᱸᱥᱮ? ᱟ ᱦᱩᱭᱱᱟ᱾ ᱱᱚᱣᱟ ᱫᱚ ᱪᱮᱫ ᱠᱟᱱᱟ? ᱛᱟ ᱠᱟᱱᱟ᱾ ᱛᱟ ᱫᱚ ᱪᱮᱫ ᱪᱤᱠᱟᱹᱜ ᱛᱟᱵᱚᱱᱟ? ᱚᱛ ᱨᱮ ᱟ ᱞᱟᱜᱟᱣ ᱢᱮ, ᱮᱱᱠᱷᱟᱱ ᱫᱚ ᱱᱚᱣᱟ ᱫᱚ ᱦᱩᱭᱩᱜᱼᱟ ᱛᱟ᱾ ᱱᱚᱣᱟ ᱚᱛ ᱟ, ᱮᱱᱠᱷᱟᱱ ᱪᱮᱫ ᱦᱩᱭᱱᱟ? ᱟᱛᱟ᱾ ᱟᱨ ᱤᱨ ᱞᱟᱹᱜᱤᱫ ᱫᱚ ᱱᱚᱜᱼᱚᱭ ᱨᱚ ᱞᱟᱹᱜᱤᱫ, ᱦᱮᱸᱥᱮ? ᱱᱚᱣᱟ ᱫᱚ ᱟᱛᱟᱨ ᱦᱩᱭᱱᱟ᱾ ᱢᱮᱱᱠᱷᱟᱱ ᱱᱚᱣᱟ ᱡᱮ ᱚᱛᱚᱨᱤᱧ ᱚᱞᱟ, ᱚᱛᱚᱨ ᱫᱚ ᱪᱮᱫ ᱞᱮᱠᱟ ᱚᱞᱟᱹᱧ? ᱚ, ᱱᱚᱜᱼᱚ ᱱᱚᱣᱟᱧ ᱚᱞᱟ᱾ ᱢᱮᱱᱠᱷᱟᱱ ᱛᱚ, ᱛᱟ ᱢᱟ ᱵᱟᱝᱟ, ᱛᱚ, ᱛᱚ ᱠᱷᱟᱱ ᱫᱚ ᱚᱛ ᱨᱮ ᱚᱧ ᱞᱟᱜᱟᱣᱟ, ᱚᱛ ᱨᱮ ᱚᱧ ᱞᱟᱜᱟᱣᱟ, ᱮᱱᱠᱷᱟᱱ ᱛᱚ ᱱᱚᱣᱟ ᱫᱚ ᱦᱩᱭᱱᱟ, ᱟᱨ ᱤᱨ ᱫᱚ ᱤᱨ ᱜᱮ, ᱦᱮᱸᱥᱮ? ᱱᱚᱣᱟ ᱫᱚ ᱦᱩᱭᱩᱜ ᱚᱛᱚᱨ᱾ ᱚᱱᱠᱟᱜᱮ ᱟᱹᱰᱤᱜᱟᱱ ᱟᱭᱢᱟ ᱥᱟᱯᱟᱵ ᱫᱚ ᱢᱮᱱᱟᱜᱼᱟ, ᱡᱟᱦᱟᱸ ᱫᱚ ᱵᱟᱝ ᱢᱩᱪᱟᱹᱫᱚᱜᱼᱟ᱾ ᱚᱱᱟ ᱪᱤᱠᱟᱹᱧ ᱱᱮᱦᱚᱨᱚᱜ ᱠᱟᱱᱟ, ᱱᱤᱛᱚᱜ ᱫᱚ ᱱᱟᱦᱟᱜ ᱱᱚᱣᱟ ᱠᱷᱟᱴᱚ ᱢᱟᱪᱷᱟ ᱵᱷᱤᱰᱤᱭᱳ ᱫᱚ ᱤᱱᱟᱹ ᱜᱮᱵᱚ, ᱱᱚᱰᱮ ᱜᱮᱵᱚ ᱠᱮᱪᱮᱫ ᱠᱟᱜᱼᱟ᱾ ᱡᱟᱦᱟᱸ ᱛᱤᱱᱟᱹᱜ ᱴᱷᱤᱠᱟᱹ ᱟᱠᱟᱫ ᱯᱮ, ᱟᱹᱰᱤ ᱟᱭᱢᱟ ᱥᱟᱨᱦᱟᱣ ᱢᱩᱪᱟᱹᱫ ᱦᱟᱹᱵᱤᱡ ᱧᱮᱞ ᱞᱟᱹᱜᱤᱫ᱾ ᱟᱨ ᱪᱚᱞᱚ ᱱᱚᱣᱟ ᱠᱚᱢᱮᱱᱴ ᱨᱮ ᱱᱚᱣᱟ ᱫᱚ ᱞᱟᱹᱭ ᱛᱟᱵᱚᱱ ᱯᱮ, ᱟᱨ ᱡᱟᱦᱟᱸ ᱨᱮ ᱡᱩᱫᱤ ᱵᱟᱝ ᱴᱷᱤᱠᱟᱹ ᱟᱠᱟᱱᱟ ᱟᱨ ᱡᱩᱫᱤ ᱡᱟᱦᱟᱱᱟᱜ ᱞᱟᱹᱭ ᱛᱮᱭᱟᱜ ᱠᱟᱛᱷᱟ ᱢᱮᱱᱟᱜ ᱛᱟᱵᱚᱱᱟ, ᱱᱚᱣᱟ ᱠᱚᱢᱮᱱᱴ ᱨᱮ ᱞᱟᱹᱭ ᱛᱟᱵᱚᱱ ᱯᱮ᱾ ᱤᱱᱟᱹ ᱯᱚᱨᱮ ᱱᱚᱣᱟ ᱯᱚᱨᱮ ᱫᱚ ᱱᱮᱠᱥᱴ ᱟ ᱤᱫᱤ ᱠᱟᱛᱮ ᱵᱚᱱ ᱧᱮᱞᱟ, ᱦᱮᱸ ᱥᱮ? ᱟᱨ ᱡᱟᱦᱟᱸᱭ ᱠᱚ ᱡᱩᱫᱤ ᱵᱟᱲᱟᱭᱟᱯᱮ, ᱮᱱᱠᱷᱟᱱ ᱫᱚ ᱱᱚᱣᱟ ᱢᱤᱫᱴᱟᱝ ᱠᱚᱢᱮᱱᱴ ᱨᱮ ᱟᱨᱦᱚᱸ ᱟᱯᱮ ᱵᱟᱠᱷᱨᱟᱧ ᱞᱟᱹᱭ ᱟᱯᱮ ᱠᱟᱱᱟ, ᱱᱚᱣᱟ ᱟᱯᱮ ᱚᱞ ᱠᱟᱛᱮ ᱠᱚᱢᱮᱱᱴ ᱨᱤᱧ ᱯᱮ, ᱥᱟᱠᱟᱢ ᱚᱞᱪᱤᱠᱤ ᱛᱮ ᱪᱮᱫ ᱞᱮᱠᱟ ᱚᱞ ᱟᱵᱚ, ᱦᱮᱸ ᱥᱮ? ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱱᱮᱠᱥᱴ ᱵᱷᱤᱰᱤᱭᱳ ᱨᱮᱵᱚᱱ ᱧᱟᱯᱟᱢᱟ, ᱫᱚᱦᱲᱟ ᱛᱮ ᱡᱚᱦᱟᱨ᱾